ᱱᱚᱜᱼᱚ ᱱᱚᱝᱠᱟ ᱠᱚᱲᱟ ᱠᱚᱠᱚ ᱫᱩᱲᱩᱵ ᱵᱟᱲᱟ ᱟᱠᱟᱱᱟ, ᱡᱟᱨᱢᱟᱜ ᱛᱚᱨᱢᱟᱜ ᱵᱟᱡᱟᱨ ᱱᱟᱞᱦᱟ ᱥᱮᱱᱚᱜ ᱠᱚ ᱞᱮᱠᱟ ᱞᱮ ᱧᱮᱞᱚᱜ ᱠᱟᱱᱟ ᱛᱟᱵᱚᱱ᱾ ᱟᱨ ᱛᱮᱦᱮᱧ ᱫᱚ ᱴᱷᱤᱠ ᱜᱮᱭᱟ ᱛᱟᱵᱚᱱ, ᱱᱚᱰᱮ ᱜᱮ ᱱᱟᱦᱟᱜ ᱞᱮ ᱜᱤᱛᱤᱡ ᱟᱸᱜᱟ ᱟᱨ ᱜᱟᱯᱟ ᱥᱮᱛᱟᱜ ᱱᱟᱦᱟᱜ 5 ᱪᱮ 6 ᱵᱟᱡᱮ ᱱᱟᱦᱟᱜ ᱴᱨᱮᱱ ᱢᱮᱱᱟᱜᱼᱟ, ᱚᱱᱟ ᱴᱨᱮᱱ ᱛᱮ ᱰᱟᱭᱨᱮᱠᱴ ᱱᱟᱦᱟᱜ ᱴᱟᱴᱟ ᱞᱮ ᱥᱮᱱᱚᱜᱼᱟ᱾ ᱴᱟᱴᱟ ᱫᱚ ᱱᱟᱦᱟᱜ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱱᱤᱛᱚᱜ ᱫᱚ ᱱᱟᱦᱟᱜ ᱡᱟᱱᱟᱢ ᱟᱹᱛᱩ ᱫᱤᱥᱚᱢ ᱥᱮᱫ ᱚᱰᱚᱠ ᱦᱩᱭ ᱟᱠᱟᱱᱟ ᱛᱟᱵᱚᱱ᱾ ᱟᱫᱚ ᱱᱤᱛᱚᱜ ᱫᱚ ᱱᱟᱦᱟᱜ ᱩᱭᱯᱩᱨ ᱨᱮᱞᱣᱮ ᱥᱴᱮᱥᱚᱱ ᱨᱮ ᱱᱟᱦᱟᱜ ᱵᱟᱨᱦᱮ ᱥᱮᱫ ᱨᱮ ᱢᱮᱱᱟᱜ ᱞᱮᱭᱟ᱾ ᱟᱫᱚ ᱴᱨᱮᱱ ᱫᱚ ᱟᱹᱰᱤ ᱞᱮᱴ ᱨᱮ ᱢᱮᱱᱟᱜ ᱛᱟᱵᱚᱱ, ᱟᱹᱰᱤ ᱟᱬᱜᱟ ᱫᱷᱟᱨᱟ ᱨᱮᱞᱮ ᱦᱮᱡ ᱮᱱᱟ᱾ ᱟᱨ ᱡᱟᱦᱟᱸ ᱨᱮ ᱱᱟᱦᱟᱜ ᱞᱮ ᱛᱟᱦᱮᱸ ᱞᱮᱱᱟ ᱥᱚᱱᱛᱳᱥ ᱴᱨᱚᱯᱷᱤ ᱮᱱᱮᱡ ᱵᱟᱠᱷᱨᱟ ᱱᱚᱭᱰᱟ ᱨᱮᱞᱮ ᱛᱟᱦᱮᱸ ᱞᱮᱱᱟ, ᱚᱸᱰᱮ ᱠᱷᱚᱱᱟᱜ ᱫᱚ ᱱᱟᱦᱟᱜ ᱜᱟᱹᱰᱤ ᱨᱤᱡᱟᱨᱵᱷ ᱠᱟᱛᱮ ᱞᱮ ᱦᱮᱡ ᱟᱠᱟᱱᱟ᱾ ᱟᱨ ᱡᱚᱛᱚ ᱠᱚᱲᱟ ᱡᱟᱦᱟᱸ ᱛᱤᱱᱟᱹᱜ ᱠᱚᱲᱟ ᱞᱮ ᱥᱮᱱ ᱞᱮᱱᱟ ᱛᱟᱦᱮᱸᱫ, 22 ᱡᱚᱱ ᱠᱚᱲᱟ, 22 ᱡᱚᱱ ᱠᱷᱚᱱᱟᱜ ᱫᱚ ᱱᱟᱦᱟᱜ 13 ᱡᱚᱱ ᱞᱮ ᱦᱮᱡ ᱟᱠᱟᱱᱟ ᱱᱚᱰᱮ ᱫᱚ, ᱟᱨ ᱵᱟᱫ ᱵᱟᱹᱠᱤ ᱠᱚᱲᱟ ᱫᱚ ᱦᱟᱸᱰᱮ ᱱᱚᱭᱰᱟ ᱨᱮᱜᱮ ᱢᱮᱱᱟᱜ ᱠᱚᱣᱟ, ᱩᱱᱠᱩ ᱫᱚ ᱜᱟᱯᱟ ᱥᱮᱛᱟᱜ ᱴᱨᱮᱱ ᱛᱮ ᱱᱟᱦᱟᱜ ᱠᱚ ᱥᱮᱱᱚᱜᱼᱟ᱾ ᱟᱫᱚ ᱟᱞᱮᱭᱟᱜ ᱩᱭᱦᱟᱹᱨ ᱫᱚ ᱱᱟᱦᱟᱜ ᱛᱮᱦᱮᱧ ᱞᱮ ᱚᱰᱚᱠᱚᱜ ᱠᱷᱟᱱ ᱫᱚ ᱜᱟᱯᱟ ᱞᱮ ᱥᱮᱴᱮᱨᱚᱜᱼᱟ᱾ ᱟᱫᱚ ᱛᱮᱦᱮᱧ ᱫᱚ ᱱᱟᱦᱟᱜ ᱮᱥᱮ ᱡᱮᱱᱟᱨᱮᱞ ᱵᱚᱜᱤ ᱛᱮᱜᱮ ᱱᱟᱦᱟᱜ ᱥᱮᱱ ᱦᱩᱭᱩᱜᱼᱟ, ᱚᱱᱠᱟ ᱨᱤᱡᱟᱨᱵᱷᱮᱥᱚᱱ ᱵᱚᱜᱤ ᱛᱮᱫᱚ ᱵᱟᱝ ᱛᱟᱵᱚᱱ᱾ ᱟᱨ ᱜᱟᱯᱟ ᱫᱚ ᱱᱟᱦᱟᱜ ᱩᱱᱠᱩ ᱫᱚ ᱨᱤᱡᱟᱨᱵᱷᱮᱥᱚᱱ ᱵᱚᱜᱤ ᱛᱮᱜᱮ ᱱᱟᱦᱟᱜ ᱠᱚ ᱥᱮᱱᱚᱜᱼᱟ ᱱᱟᱦᱟᱜ᱾ ᱟᱫᱚ ᱜᱟᱯᱟ ᱞᱮ ᱥᱮᱱᱚᱜ ᱠᱷᱟᱱ 20 ᱛᱟᱹᱨᱤᱠᱷ ᱩᱛᱟᱹᱨ ᱞᱮ ᱥᱮᱴᱮᱨᱚᱜᱼᱟ, ᱪᱮ ᱢᱤᱫ ᱫᱤᱱᱟᱜ ᱫᱤᱱ ᱜᱮᱯᱚᱜ ᱠᱟᱱᱟ᱾ ᱮᱱᱠᱷᱟᱱ ᱚᱱᱟ ᱦᱤᱥᱟᱹᱵ ᱛᱮᱞᱮ ᱢᱮᱱᱟ ᱛᱮᱦᱮᱧ ᱡᱟᱦᱟᱸ ᱜᱚᱫ ᱟᱠᱟᱱ ᱜᱮ ᱠᱚᱥᱴᱚ ᱢᱚᱥᱴᱚ ᱛᱮᱦᱮᱧ ᱵᱚ ᱥᱮᱱᱚᱜ ᱠᱷᱟᱱ ᱜᱟᱯᱟ ᱢᱤᱫ ᱫᱤᱱᱟᱜ ᱫᱤᱱ ᱨᱮᱥᱴ ᱧᱟᱢᱚᱜᱼᱟ᱾ ᱟᱨ ᱠᱚᱲᱟ, ᱟᱨ ᱱᱚᱜᱼᱚ ᱱᱚᱝᱠᱟ ᱠᱚᱲᱟ ᱠᱚᱠᱚ ᱫᱩᱲᱩᱵ ᱵᱟᱲᱟ ᱟᱠᱟᱱᱟ, ᱡᱟᱨᱢᱟᱜ ᱛᱚᱨᱢᱟᱜ ᱵᱟᱡᱟᱨ ᱱᱟᱞᱦᱟ ᱥᱮᱱᱚᱜ ᱠᱚ ᱞᱮᱠᱟ ᱞᱮ ᱧᱮᱞᱚᱜ ᱠᱟᱱᱟ ᱛᱟᱵᱚᱱ᱾ ᱟᱨ ᱛᱮᱦᱮᱧ ᱫᱚ ᱩᱢ ᱦᱚᱸ ᱵᱟᱹᱧ ᱩᱢ ᱟᱠᱟᱱᱟ, ᱥᱟᱹᱨᱤ ᱠᱟᱛᱷᱟᱧ ᱞᱟᱹᱭᱮᱫᱼᱟ ᱛᱟᱵᱚᱱ᱾ ᱦᱚᱨᱚᱵᱚᱨᱚ ᱴᱟᱴᱠᱟ ᱥᱟᱰᱮᱱᱞᱤ ᱯᱨᱳᱜᱨᱟᱢ ᱛᱮᱦᱮᱧ ᱞᱮ ᱦᱮᱡ ᱮᱱᱟ᱾ ᱤᱧ ᱫᱚ ᱮᱠᱪᱩᱭᱮᱞᱤᱧ ᱵᱟᱲᱟᱭ ᱛᱟᱦᱮᱸᱫ ᱜᱟᱯᱟ ᱞᱮ ᱥᱮᱱᱚᱜ ᱢᱮᱱᱛᱮ᱾ ᱟᱫᱚ ᱴᱟᱴᱠᱟ ᱠᱚᱲᱟ ᱠᱚ ᱢᱮᱱᱟ ᱛᱮᱦᱮᱧ ᱜᱮᱵᱚ ᱥᱮᱱᱚᱜ ᱠᱷᱟᱱ ᱪᱮᱦᱨᱟ ᱢᱤᱫ ᱫᱤᱱᱟᱜ ᱫᱤᱱ ᱨᱮᱥᱴ ᱨᱮᱦᱚᱸ ᱧᱟᱢᱚᱜᱼᱟ᱾ ᱟᱨ ᱤᱧ ᱢᱟ ᱥᱟᱺᱜᱤᱧ ᱦᱚᱲ ᱠᱟᱹᱱᱟᱹᱧ ᱪᱮ, ᱟᱨᱦᱚᱸ ᱡᱷᱟᱲᱠᱷᱚᱸᱰ ᱠᱷᱚᱱᱟᱜ ᱟᱨᱦᱚᱸ ᱳᱰᱤᱥᱟ ᱥᱮᱱ ᱯᱟᱲᱟᱣᱤᱧᱟ ᱛᱟᱵᱚᱱ᱾ ᱡᱟᱨᱢᱟᱜ ᱛᱚᱨᱢᱟᱜ ᱫᱩᱲᱩᱵ ᱵᱟᱲᱟ ᱦᱩᱭ ᱟᱠᱟᱱᱟ᱾ ᱨᱚᱲᱤᱧ ᱜᱟᱱᱮᱫ ᱜᱮᱭᱟ ᱛᱚ᱾ ᱢᱤᱫᱴᱟᱝ ᱵᱷᱤᱰᱤᱭᱳ ᱜᱮ ᱵᱟᱨ ᱯᱮ ᱫᱷᱟᱣ ᱛᱮ ᱵᱮᱱᱟᱣ ᱦᱩᱭᱟᱹᱧ ᱠᱟᱱᱟ᱾ ᱫᱟᱫᱟ, ᱟᱨ ᱪᱮᱫ ᱞᱮᱠᱟ, ᱚᱠᱟ ᱵᱟᱡᱟᱨ ᱥᱮᱱ ᱦᱩᱭᱩᱜ ᱠᱟᱱᱟ? ᱦᱳᱭ᱾ दुख में है। आप थोड़ा दो शब्द बोल दीजिए। हमको बस बोल दीजिए, थोड़ा सा रांची पहुंचना है। फिर वहाँ से जाएंगे मधुपुर। रांची से कहाँ जाना है? मधुपुर। मधुपुर। ᱛᱟᱵᱚᱱ ᱱᱤᱛᱚᱜ ᱡᱟᱦᱟᱸ ᱨᱮᱞᱣᱮ ᱥᱴᱮᱥᱚᱱ ᱨᱮ ᱢᱮᱱᱟᱜ ᱞᱮᱭᱟ, ᱱᱚᱰᱮ ᱠᱷᱚᱱᱟᱜ ᱫᱚ ᱱᱟᱦᱟᱜ ᱰᱟᱭᱨᱮᱠᱴ ᱨᱟᱸᱪᱤ ᱞᱮ ᱥᱮᱱᱚᱜᱼᱟ᱾ ᱟᱨ ᱨᱟᱸᱪᱤ ᱫᱚ ᱱᱟᱦᱟᱜ ᱜᱟᱯᱟ 11-12 ᱵᱟᱡᱮ ᱞᱮᱠᱟ ᱞᱮ ᱥᱮᱴᱮᱨᱚᱜᱼᱟ᱾ ᱟᱨ ᱱᱚᱰᱮ ᱱᱟᱦᱟᱜ ᱡᱟᱦᱟᱸ ᱴᱨᱮᱱ ᱢᱮᱱᱟᱜᱼᱟ, ᱱᱚᱣᱟ ᱫᱚ ᱛᱟᱵᱚᱱ ᱫᱷᱤᱱᱟᱹᱝ 6-7 ᱵᱟᱡᱮ ᱩᱛᱟᱹᱨ ᱱᱟᱦᱟᱜ ᱢᱮᱱᱟᱜᱼᱟ᱾ ᱟᱫᱚ ᱱᱚᱰᱮ ᱟᱹᱰᱤ ᱜᱷᱟᱹᱲᱤᱡ ᱛᱟᱺᱜᱤ ᱦᱩᱭ ᱟᱞᱮᱭᱟ ᱛᱟᱵᱚᱱ᱾ ᱟᱨ ᱚᱱᱮ ᱚᱱᱠᱟ ᱤᱧ ᱢᱟ ᱱᱟᱦᱟᱜ ᱨᱟᱸᱪᱤ ᱥᱮᱴᱮᱨ ᱠᱟᱛᱮᱫ ᱢᱟ ᱟᱨᱦᱚᱸ ᱨᱟᱸᱪᱤ ᱠᱷᱚᱱᱟᱜ ᱡᱟᱢᱥᱮᱫᱽᱯᱩᱨ ᱥᱮᱱ ᱦᱩᱭᱩᱜᱼᱟ, ᱡᱟᱢᱥᱮᱫᱽᱯᱩᱨ ᱠᱷᱚᱱᱟᱜ ᱟᱨᱦᱚᱸ ᱵᱚᱥ ᱪᱮᱧᱡᱽ ᱠᱟᱛᱮᱫ ᱟᱨᱦᱚᱸ ᱳᱰᱤᱥᱟ᱾ ᱤᱧ ᱢᱟ ᱳᱰᱤᱥᱟ ᱫᱤᱥᱚᱢ ᱛᱟᱵᱚᱱ ᱟᱹᱰᱤ ᱫᱤᱱ ᱜᱮ ᱦᱟᱱᱟ ᱟᱹᱰᱤ ᱥᱟᱺᱜᱤᱧ ᱥᱟᱺᱜᱤᱧ ᱴᱨᱟᱵᱷᱮᱞ, ᱢᱮᱫ ᱠᱚ ᱵᱮᱥ ᱴᱷᱤᱠ ᱵᱚᱰᱤ ᱠᱚᱦᱚᱸ ᱨᱮᱥᱴ ᱵᱟᱝᱟ ᱛᱟᱵᱚᱱ, ᱟᱹᱰᱤ ᱫᱩᱠᱮᱢ ᱵᱩᱡᱷᱟᱹᱣᱟ᱾ ᱟᱨ ᱦᱟᱱᱛᱮ ᱱᱟᱛᱮ ᱤᱱᱟᱹᱜ ᱵᱟᱢ ᱦᱚᱞᱚ ᱠᱚᱪᱚᱜ ᱠᱷᱟᱱ ᱢᱟ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱫᱚ ᱚᱱᱮ ᱚᱱᱠᱟ ᱨᱮᱡᱟᱞᱴ ᱢᱟ ᱠᱷᱟᱨᱟᱯ ᱮᱱᱟ ᱱᱚᱰᱮ ᱦᱮᱡ ᱠᱟᱛᱮᱫ ᱢᱟ, ᱟᱨ ᱨᱮᱡᱟᱞᱴ ᱠᱷᱟᱨᱟᱯ ᱨᱮᱱᱟᱜ ᱢᱟᱲᱟᱝ ᱵᱷᱤᱰᱤᱭᱳ ᱨᱮᱢᱟᱧ ᱞᱟᱹᱭ ᱟᱠᱟᱫ ᱯᱮᱭᱟ ᱪᱮᱫ ᱞᱮᱠᱟᱛᱮ ᱨᱮᱡᱟᱞᱴ ᱠᱷᱟᱨᱟᱯ ᱮᱱᱟ᱾ ᱟᱨ ᱡᱷᱟᱲᱠᱷᱚᱸᱰ ᱮᱥᱳᱥᱤᱭᱮᱥᱚᱱ ᱡᱩᱫᱤ ᱟᱡ ᱮ ᱪᱟᱦᱮ ᱪᱮ, ᱮᱱᱠᱷᱟᱱ ᱫᱚ ᱡᱷᱟᱲᱠᱷᱚᱸᱰ ᱴᱤᱢ ᱫᱚ ᱱᱤᱦᱟᱹᱛᱤ ᱜᱮ ᱨᱮᱡᱟᱞᱴᱚᱜ ᱜᱮᱭᱟ᱾ ᱟᱫᱚ ᱚᱱᱟ ᱦᱤᱥᱟᱹᱵ ᱯᱷᱮᱥᱤᱞᱤᱴᱤ ᱠᱚᱲᱟ ᱠᱚ ᱮᱢ ᱫᱚᱨᱠᱟᱨ᱾ ᱟᱫᱚ ᱵᱟᱨ ᱯᱮ ᱫᱤᱱ ᱠᱮᱢᱯ ᱵᱷᱤᱛᱤᱨ ᱛᱮᱫᱚ ᱪᱮᱫ, ᱱᱮᱛᱟᱨᱟᱜ ᱫᱩᱱᱤᱭᱟᱹ ᱨᱮᱫᱚ, ᱠᱚᱱᱴᱮᱥᱴ ᱫᱩᱱᱤᱭᱟᱹ ᱨᱮᱫᱚ ᱵᱟᱨ ᱯᱮ ᱫᱤᱱ ᱠᱮᱢᱯ ᱵᱷᱤᱛᱤᱨ ᱛᱮᱫᱚ ᱴᱤᱢ ᱵᱮᱱᱟᱣ ᱠᱟᱛᱮ ᱫᱚ ᱨᱮᱡᱟᱞᱴ ᱫᱚ ᱟᱹᱰᱤ ᱠᱚᱢ ᱟᱥᱟ ᱜᱮᱭᱟ, ᱯᱟᱨᱴᱤᱥᱤᱯᱮᱴ ᱪᱷᱟᱲᱟ ᱪᱮᱫ ᱦᱚᱸ ᱵᱟᱭ ᱜᱟᱱᱚᱜᱼᱟ᱾ ᱟᱫᱚ ᱴᱷᱤᱠ ᱜᱮᱭᱟ ᱛᱟᱵᱚᱱ, ᱠᱚᱱᱴᱤᱱᱤᱭᱩ ᱵᱷᱤᱰᱤᱭᱳ ᱨᱮ ᱛᱟᱦᱮᱸ ᱠᱚᱜ ᱯᱮ᱾ ᱟᱨ ᱨᱚᱝᱞᱟᱞ ᱫᱟᱫᱟ ᱦᱚᱸ ᱫᱟᱠᱟ ᱦᱚᱸ ᱠᱮᱴᱮᱡ ᱡᱚᱢ ᱠᱟᱛᱮᱫ ᱦᱮᱡ ᱟᱠᱟᱱᱟ ᱦᱟᱸᱰᱮ, ᱛᱤᱠᱤᱱ ᱫᱟᱠᱟ ᱡᱚᱢ ᱠᱟᱛᱮᱫ ᱜᱮᱞᱮ ᱦᱮᱡ ᱟᱠᱟᱱᱟ ᱛᱟᱵᱚᱱ᱾ ᱟᱫᱚ ᱨᱮᱸᱜᱮᱡ ᱫᱚ ᱨᱮᱸᱜᱮᱡ ᱠᱟᱱ ᱜᱮᱭᱟ, ᱨᱮᱸᱜᱮᱡ ᱠᱟᱱᱟ᱾ ᱱᱤᱛᱚᱜ ᱴᱟᱭᱤᱢ ᱱᱟᱦᱟᱜ 4 ᱵᱟᱡᱮ ᱥᱟᱰᱮ ᱠᱟᱱᱟ ᱟᱨ ᱱᱚᱰᱮ 5, 6, 7, ᱛᱤᱱ ᱨᱮ ᱢᱮᱱᱟᱜ ᱴᱨᱮᱱ? 9 ᱵᱟᱡᱮ᱾ 9 ᱵᱟᱡᱮ, ᱵᱟᱵᱟ, ᱟᱹᱰᱤ ᱜᱷᱟᱹᱲᱤᱡ ᱛᱟᱦᱮᱸ ᱦᱩᱭᱩᱜᱼᱟ ᱛᱚᱵᱮ᱾ ᱟᱫᱚ ᱴᱷᱤᱠ ᱜᱮᱭᱟ ᱛᱟᱵᱚᱱ, ᱱᱚᱰᱮ ᱜᱮ ᱱᱟᱦᱟᱜ ᱡᱟᱨᱢᱟ ᱛᱚᱨᱵᱟ ᱞᱮ ᱫᱩᱲᱩᱵ ᱵᱟᱲᱟ ᱦᱟᱛᱟᱲᱚᱜᱼᱟ ᱠᱚᱲᱟ ᱠᱚ, ᱟᱨ ᱡᱟᱭᱜᱟ ᱠᱚᱫᱚ ᱵᱟᱹᱪᱩᱜᱼᱟ ᱱᱚᱝᱠᱟ ᱜᱮ ᱡᱟᱭᱜᱟ ᱠᱚᱫᱚ᱾ ᱴᱤᱠᱤᱴ ᱠᱚᱫᱚ ᱡᱚᱛᱚ ᱦᱚᱲ ᱯᱤᱪᱷᱤ ᱞᱮ ᱴᱤᱠᱤᱴ ᱡᱚᱝ ᱟᱱᱟ ᱛᱟᱵᱚᱱ᱾ ᱟᱨ ᱴᱤᱠᱤᱴ ᱫᱚ ᱱᱟᱦᱟᱜ ᱨᱟᱸᱪᱤ ᱥᱮᱱᱚᱜ ᱵᱟᱠᱷᱨᱟ ᱫᱚ ᱯᱩᱨᱟᱹ 350 ᱴᱟᱠᱟ ᱱᱟᱦᱟᱜ ᱢᱤᱫ ᱦᱚᱲᱟᱜ ᱵᱷᱟᱲᱟ ᱯᱟᱲᱟᱜ ᱠᱟᱱᱟ ᱛᱟᱵᱚᱱ᱾ ᱟᱨ ᱱᱚᱣᱟ ᱫᱚ ᱦᱟᱸᱜ ᱡᱷᱟᱲᱠᱷᱚᱸᱰ ᱥᱚᱱᱛᱳᱥ ᱴᱨᱚᱯᱷᱤ ᱴᱤᱢ ᱨᱮᱱ ᱠᱚᱲᱟ ᱠᱚ ᱡᱚᱛᱚ ᱡᱟᱦᱟᱸ ᱛᱤᱱᱟᱹᱜ ᱞᱮ ᱦᱮᱡ ᱟᱠᱟᱱᱟ ᱱᱟᱦᱟᱜ ᱞᱮ ᱨᱩᱣᱟᱹᱲ ᱠᱟᱱᱟ, ᱩᱱᱠᱩ ᱠᱟᱹᱴᱤᱡ ᱟᱨ ᱫᱚᱦᱲᱟᱧ ᱫᱮᱠᱷᱟᱣ ᱧᱚᱜ ᱟᱯᱮ ᱠᱟᱱᱟ ᱨᱩᱣᱟᱹᱲ ᱵᱤᱫᱟᱹᱭ ᱵᱮᱲᱟ ᱨᱮ᱾ ᱱᱩᱭ ᱫᱚ ᱦᱩᱭᱩᱜ ᱠᱟᱱᱟ ᱵᱤᱠᱟᱥ ᱫᱟ, ᱟᱨ ᱱᱩᱭ ᱫᱚ ᱴᱷᱟᱠᱩᱨ ᱫᱟᱥ ᱠᱤᱥᱠᱩ, ᱟᱨ ᱱᱩᱭ ᱫᱚ ᱨᱳᱦᱟᱱ ᱴᱤᱜᱟ, ᱨᱳᱦᱟᱱ ᱠᱟᱪᱟᱯ᱾ ᱟᱨ ᱵᱨᱳ, ᱟᱯᱠᱟ ᱵᱚᱞᱤᱭᱮ, ᱟᱯᱠᱟ ᱱᱟᱢ? ᱥᱚᱝᱠᱚᱨ, ᱥᱚᱝᱠᱚᱨ ᱳᱨᱟᱸᱣ, ᱠᱤᱥᱟᱱ ᱥᱚᱨᱫᱟᱨ᱾ ᱱᱩᱭ ᱫᱚ ᱵᱷᱤᱰᱤᱭᱳ ᱨᱮ ᱱᱟᱥᱮᱱᱟᱜ ᱮ ᱢᱮᱱᱟ ᱟᱨ ᱪᱮᱫ ᱦᱚᱸ ᱵᱟᱭ ᱢᱮᱱᱟ᱾ ᱛᱷᱚᱲᱟ ᱵᱚᱞᱤᱭᱮ, ᱛᱷᱚᱲᱟ ᱯᱟᱵᱽᱞᱤᱠ ᱵᱷᱤ ᱢᱮᱨᱮ ᱠᱚ ᱵᱚᱞ ᱨᱟᱦᱟ ᱦᱟᱭ ᱠᱤ ᱠᱤᱥᱟᱱ ᱛᱚ ᱠᱩᱪ ᱱᱟᱦᱤ ᱵᱚᱞᱛᱟ ᱦᱟᱭ, ᱟᱯᱠᱟ ᱯᱟᱨᱴᱱᱟᱨ, ᱛᱷᱚᱲᱟ ᱵᱚᱞᱤᱭᱮ, ᱤᱫᱷᱟᱨ ᱥᱢᱟᱭᱤᱞ ᱛᱷᱚᱲᱟ ᱠᱟᱨᱤᱭᱮ᱾ ᱠᱭᱟ? ᱟᱪᱪᱷᱟ, ᱟᱪᱪᱷᱟ᱾ ᱟᱨ ᱵᱟᱫ ᱵᱟᱹᱠᱤ ᱠᱚᱲᱟ ᱠᱚ ᱱᱩᱠᱩ ᱛᱟᱵᱚᱱ᱾ ᱟᱨ ᱱᱩᱭ ᱢᱟ ᱜᱷᱚᱱᱥᱭᱟᱢ ᱫᱟ, ᱟᱨ ᱱᱩᱭ ᱫᱚ ᱧᱩᱛᱩᱢ ᱛᱟᱢ? ᱟᱥᱤᱥ ᱜᱤᱨᱤᱰᱤ᱾ ᱟᱥᱤᱥ? ᱟᱥᱤᱥ ᱪᱚᱲᱮ᱾ ᱟᱥᱤᱥ ᱪᱚᱲᱮ᱾ ᱟᱨ ᱟᱢᱟᱜ ᱫᱚ? ᱚᱡᱚᱭ ᱨᱮᱢᱵᱟᱥ᱾ ᱚᱡᱚᱭ? ᱚᱡᱚᱭ ᱠᱤᱥᱠᱩ ᱨᱮᱢᱵᱟᱥ᱾ ᱚᱡᱚᱭ ᱠᱤᱥᱠᱩ᱾ ᱟᱪᱪᱷᱟ᱾ ᱮᱸᱰᱮ ᱱᱟᱦᱟᱜ ᱠᱚ ᱦᱩᱭᱱᱟ ᱛᱟᱵᱚᱱ ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱟᱨ 9, 10, 11, ᱟᱨ ᱤᱧ ᱢᱮᱥᱟ 12᱾ ᱴᱳᱴᱟᱞ 12 ᱡᱚᱱ ᱞᱮ ᱦᱮᱡ ᱟᱠᱟᱱᱟ᱾ ᱱᱩᱭ ᱫᱚ ᱱᱟᱦᱟᱜ ᱨᱚᱝᱞᱟᱞ ᱫᱟ, ᱨᱚᱝᱞᱟᱞ ᱯᱟᱹᱨᱤᱥ ᱫᱚ ᱨᱚᱝᱞᱟᱞ ᱢᱩᱨᱢᱩ᱾ ᱩᱱᱟᱹᱜ ᱫᱤᱱ ᱵᱚ ᱮᱱᱮᱡ ᱠᱮᱫ ᱨᱮᱦᱚᱸ ᱟᱢᱟᱜ ᱯᱟᱹᱨᱤᱥ ᱜᱮ ᱵᱟᱹᱧ ᱩᱭᱦᱟᱹᱨ ᱫᱟᱲᱮᱭᱟᱫᱟ᱾ ᱟᱨ ᱟᱢᱟᱜ ᱧᱩᱛᱩᱢ ᱫᱚ? ᱦᱮᱸ? ᱟᱢᱟᱜ ᱧᱩᱛᱩᱢ? ᱨᱟᱡᱽ ᱠᱟᱢᱟᱞᱤ᱾ राज कमाली। हाँ। अच्छा, आपका मतलब क्या बोलते हैं, आपका जगह का नाम, गाँव का, आपका गाँव? रामगढ़। रामगढ़। अच्छा, आपका नाम? प्रेमचंद टोपो। प्रेमचंद टोपो। हाँ। और आपका जगह, गाँव का? गुमला। गुमला। ᱟᱪᱪᱷᱟ, ᱡᱟᱦᱟᱸ ᱛᱤᱱᱟᱹᱜ ᱠᱚᱲᱟᱧ ᱫᱮᱠᱷᱟᱣ ᱠᱮᱫ ᱯᱮᱭᱟ, ᱱᱤᱱᱟᱹᱜ ᱠᱚᱲᱟ ᱜᱮ ᱱᱟᱦᱟᱜ ᱞᱮ ᱥᱮᱱᱚᱜ ᱠᱟᱱᱟ ᱛᱟᱵᱚᱱ᱾ ᱟᱨ ᱵᱟᱫ ᱵᱟᱹᱠᱤ ᱠᱚᱲᱟ ᱡᱟᱦᱟᱸ ᱛᱤᱱᱟᱹᱜ ᱠᱚ ᱵᱟᱹᱧ ᱫᱮᱠᱷᱟᱣ ᱟᱠᱟᱫ ᱯᱮᱭᱟ, ᱩᱱᱠᱩ ᱫᱚ ᱦᱟᱸᱰᱮ ᱜᱮ ᱱᱚᱭᱰᱟ ᱨᱮᱜᱮ ᱢᱮᱱᱟᱜ ᱠᱚᱣᱟ᱾ ᱩᱱᱠᱩ ᱫᱚ ᱫᱤᱞᱞᱤ ᱱᱟᱦᱟᱜ ᱠᱚ ᱥᱮᱱᱚᱜᱼᱟ᱾ ᱫᱤᱞᱞᱤ ᱠᱷᱚᱱᱟᱜ ᱱᱟᱦᱟᱜ ᱜᱟᱯᱟ ᱨᱤᱡᱟᱨᱵᱷᱮᱥᱚᱱ ᱵᱚᱜᱤ ᱛᱮ ᱱᱟᱦᱟᱜ ᱠᱚ ᱥᱮᱱᱚᱜᱼᱟ᱾ ᱥᱮᱛᱟᱜ ᱨᱮ ᱱᱟᱦᱟᱜ ᱴᱨᱮᱱ ᱫᱚ ᱢᱮᱱᱟᱜᱼᱟ ᱜᱟᱯᱟ ᱫᱚ᱾ ᱟᱫᱚ ᱟᱞᱮ ᱱᱟᱦᱟᱜ ᱡᱮᱱᱟᱨᱮᱞ ᱛᱮᱞᱮ ᱥᱮᱱᱚᱜᱼᱟ ᱛᱟᱵᱚᱱ᱾ ᱛᱤᱱᱟᱹᱜ ᱱᱟᱦᱟᱜ ᱞᱮ ᱠᱚᱥᱴᱚᱜᱼᱟ, ᱤᱧ ᱢᱟ ᱟᱹᱰᱤ ᱢᱩᱥᱠᱤᱞ ᱜᱤᱧ ᱵᱩᱡᱷᱟᱹᱣᱟ᱾ ᱟᱨ ᱱᱚᱰᱮ ᱡᱚᱴᱟᱣ ᱠᱚᱲᱟ ᱠᱚ ᱱᱤᱛᱚᱜ ᱠᱚ ᱞᱟᱹᱭᱮᱫᱼᱟ, ᱛᱮᱦᱮᱧ ᱧᱤᱫᱟᱹ ᱜᱚᱴᱟ ᱧᱤᱫᱟᱹ ᱴᱨᱟᱵᱷᱮᱞ ᱦᱩᱭᱩᱜᱼᱟ, ᱜᱟᱯᱟ ᱥᱤᱧ ᱢᱟᱨᱥᱟᱞ ᱜᱚᱴᱟ ᱥᱤᱧ ᱢᱟᱨᱥᱟᱞ ᱴᱨᱟᱵᱷᱮᱞ ᱦᱩᱭᱩᱜᱼᱟ᱾ ᱮᱱᱟᱝ ᱢᱟᱧ ᱞᱟᱹᱭᱮᱫᱼᱟ ᱛᱟᱵᱚᱱ 11-12 ᱵᱟᱡᱮ ᱥᱮᱴᱮᱨᱚᱜᱼᱟ, 11-12 ᱵᱟᱡᱮ ᱠᱚᱫᱚ ᱵᱟᱝ ᱥᱮᱴᱮᱨᱚᱜᱼᱟ᱾ ᱜᱟᱯᱟ ᱜᱚᱴᱟ ᱥᱤᱧ ᱞᱮ ᱴᱨᱟᱵᱷᱮᱞᱟ, ᱢᱟᱱᱮ ᱜᱟᱯᱟ ᱟᱹᱭᱩᱵ ᱞᱮ ᱥᱮᱴᱮᱨᱚᱜᱼᱟ ᱱᱟᱦᱟᱜ ᱨᱟᱸᱪᱤ ᱫᱚ ᱯᱟᱞᱮᱫ᱾ ᱨᱟᱸᱪᱤ ᱥᱮᱴᱮᱨ ᱠᱟᱛᱮᱫ ᱟᱨᱦᱚᱸ ᱡᱟᱢᱥᱮᱫᱽᱯᱩᱨ ᱥᱮᱱ ᱯᱟᱲᱟᱜᱼᱟ ᱛᱟᱵᱚᱱ, ᱟᱹᱰᱤ ᱢᱩᱥᱠᱤᱞ᱾ ᱢᱚᱱᱮ ᱛᱤᱧ ᱩᱭᱦᱟᱹᱨᱮᱜᱼᱟ, ᱜᱟᱯᱟ ᱜᱮ ᱩᱱᱠᱩ ᱥᱟᱞᱟᱜ ᱜᱮ ᱨᱤᱡᱟᱨᱵᱷᱮᱥᱚᱱ ᱵᱚᱜᱤ ᱛᱤᱧ ᱥᱮᱱᱚᱜ ᱠᱷᱟᱱ ᱠᱤᱪᱷᱤ ᱚᱸᱰᱮ ᱫᱚ ᱫᱩᱲᱩᱵ ᱵᱟᱠᱷᱨᱟ, ᱜᱤᱛᱤᱡ ᱵᱟᱠᱷᱨᱟ ᱡᱟᱭᱜᱟ ᱦᱚᱸ ᱧᱟᱢᱚᱜᱼᱟ᱾ ᱟᱫᱚ ᱦᱟᱯᱮ ᱡᱚᱴᱟᱣ ᱠᱚᱲᱟ ᱵᱟᱨ ᱯᱮ ᱦᱚᱲ ᱞᱮ ᱤᱭᱟᱹ ᱵᱟᱲᱟᱭᱟ, ᱪᱮᱫᱟᱜ ᱥᱮ ᱨᱤᱡᱟᱨᱵᱷᱮᱥᱚᱱ ᱵᱚᱜᱤ ᱫᱚ ᱱᱟᱦᱟᱜ ᱯᱩᱨᱟᱹ ᱠᱚᱱᱯᱷᱟᱨᱢ ᱴᱤᱠᱤᱴ ᱟᱠᱟᱱᱟ ᱛᱟᱵᱚᱱ ᱱᱟᱦᱟᱜ ᱜᱟᱯᱟ ᱫᱚ᱾ ᱟᱫᱚ ᱟᱞᱮ ᱞᱮ ᱦᱮᱡ ᱮᱱᱟ, ᱚᱱᱟ ᱴᱤᱠᱤᱴ ᱢᱟ ᱱᱟᱦᱟᱜ ᱢᱮᱱᱟᱜ ᱜᱮᱭᱟ, ᱚᱱᱟ ᱢᱟ ᱵᱷᱮᱠᱮᱱᱥᱤ ᱛᱟᱦᱮᱱ ᱠᱟᱱ ᱜᱮᱭᱟ᱾ ᱟᱨ ᱵᱟᱨ ᱯᱮ ᱠᱚᱲᱟ ᱞᱮ ᱰᱤᱥᱟᱭᱤᱰᱮᱜᱼᱟ, ᱡᱩᱫᱤ ᱞᱟᱹᱠᱛᱤ ᱯᱟᱲᱟᱜᱼᱟ ᱱᱟᱦᱟᱜ ᱥᱮᱱ ᱦᱚᱸ ᱱᱟᱦᱟᱜ ᱞᱮ ᱥᱮᱱ ᱫᱟᱲᱮᱭᱟᱜᱼᱟ ᱫᱤᱞᱞᱤ᱾ ᱟᱫᱚ ᱜᱟᱯᱟ ᱥᱮᱛᱟᱜ ᱱᱟᱦᱟᱜ ᱫᱤᱞᱞᱤ ᱨᱮᱫᱚ ᱴᱨᱮᱱ ᱫᱚ ᱢᱮᱱᱟᱜᱼᱟ᱾ ᱟᱫᱚ ᱱᱤᱛᱚᱜ ᱞᱮ ᱥᱮᱱ ᱟᱹᱭᱩᱵᱚᱜᱼᱟ ᱫᱤᱞᱞᱤ ᱴᱮᱥᱚᱱ ᱱᱟᱦᱟᱜ ᱞᱮ ᱜᱤᱛᱤᱡ ᱟᱸᱜᱟᱜᱼᱟ ᱱᱟᱦᱟᱜ, ᱟᱨ ᱜᱟᱯᱟ ᱥᱮᱛᱟᱜ ᱱᱟᱦᱟᱜ ᱞᱟᱹᱠᱛᱤ ᱯᱟᱲᱟᱜᱼᱟ ᱚᱰᱚᱠ ᱦᱚᱸᱞᱮ ᱫᱟᱲᱮᱭᱟᱜᱼᱟ ᱛᱟᱵᱚᱱ᱾ ᱨᱮᱱᱟᱜ ᱠᱟᱛᱷᱟ ᱛᱟᱵᱚᱱ, ᱱᱤᱛᱚᱜ ᱫᱚ ᱟᱞᱮ ᱫᱚ ᱢᱮᱴᱨᱳ ᱨᱮᱞᱣᱮ, ᱪᱮᱫ ᱠᱚ ᱢᱮᱱᱟ, ᱨᱚᱲ ᱦᱚᱸᱧ ᱵᱮᱵᱷᱩᱞᱩᱜ ᱠᱟᱱᱟ ᱛᱟᱵᱚᱱ᱾ ᱱᱚᱣᱟ ᱫᱚ ᱢᱮᱴᱨᱳ ᱤᱭᱟᱹ ᱠᱟᱱᱟ, ᱨᱮᱞ ᱠᱟᱱᱟ ᱛᱟᱵᱚᱱ, ᱨᱮᱞ ᱜᱟᱹᱰᱤ ᱨᱮᱞᱮ ᱫᱮᱡ ᱟᱠᱟᱱᱟ ᱱᱚᱜᱼᱚᱭ ᱱᱚᱝᱠᱟ᱾ ᱟᱫᱚ ᱫᱩᱠ ᱨᱮᱱᱟᱜ ᱠᱟᱛᱷᱟ ᱫᱚ ᱛᱟᱵᱚᱱ, ᱟᱞᱮ ᱮᱠᱪᱩᱭᱮᱞᱤ ᱴᱤᱠᱤᱴ ᱠᱚᱞᱮ ᱡᱩᱛ ᱞᱟᱜᱼᱟ ᱦᱟᱱᱟ ᱨᱟᱸᱪᱤ ᱥᱮᱱᱚᱜ ᱠᱷᱟᱹᱛᱤᱨ, ᱚᱱᱟ ᱤᱭᱟᱹ ᱛᱮ ᱱᱟᱦᱟᱜ, ᱪᱮᱫ ᱠᱚ ᱢᱮᱱᱟ, ᱡᱮᱱᱟᱨᱟᱞ ᱵᱚᱜᱤ ᱛᱮ᱾ ᱢᱮᱱᱠᱷᱟᱱ ᱟᱹᱰᱤ ᱦᱚᱞᱚ ᱜᱚᱪᱚ ᱞᱮ ᱵᱩᱡᱷᱟᱹᱣ ᱠᱮᱫ ᱠᱷᱟᱹᱛᱤᱨ ᱛᱮ ᱛᱟᱭᱱᱚᱢ ᱛᱮ ᱜᱟᱯᱟ ᱥᱮᱛᱟᱜ ᱢᱟ ᱚᱱᱟ ᱢᱟ ᱯᱩᱨᱟᱹ ᱨᱤᱡᱟᱨᱵᱷᱮᱥᱚᱱ ᱵᱚᱜᱤ ᱢᱟ ᱯᱩᱨᱟᱹ ᱴᱤᱠᱤᱴ ᱴᱤᱠᱤᱴ ᱠᱟᱱᱟ, 16 ᱴᱤᱠᱤᱴ ᱠᱷᱟᱱ ᱫᱚᱞᱮ ᱢᱮᱱᱮᱫᱼᱟ, ᱰᱤᱥᱟᱭᱤᱰ ᱠᱮᱜᱼᱟ ᱞᱮ ᱛᱟᱵᱚᱱ ᱴᱟᱴᱠᱟ ᱜᱮ᱾ ᱟᱫᱚ ᱫᱤᱞᱞᱤ ᱱᱤᱛᱚᱜ ᱫᱚᱞᱮ ᱥᱮᱱᱚᱜ ᱠᱟᱱᱟ ᱛᱟᱵᱚᱱ ᱱᱚᱣᱟ ᱢᱮᱴᱨᱳ ᱤᱭᱟᱹ ᱛᱮ ᱱᱟᱦᱟᱜ, ᱨᱮᱞ ᱜᱟᱹᱰᱤ ᱛᱮ ᱛᱟᱵᱚᱱ, ᱨᱮᱞ ᱜᱟᱹᱰᱤ ᱠᱷᱟᱠᱟ ᱠᱷᱟᱠ ᱟᱨ ᱰᱩᱞᱩᱝ ᱜᱟᱹᱰᱤ᱾ ᱢᱚᱱᱮ ᱡᱤᱣᱤ ᱠᱚ ᱠᱟᱹᱡ ᱠᱷᱟᱨᱟᱯ ᱞᱮ ᱵᱩᱡᱷᱟᱹᱣ ᱠᱮᱜᱼᱟ᱾ ᱦᱳᱭ, ᱟᱫᱚ ᱩᱱᱠᱩ ᱡᱚᱴᱟᱣ ᱠᱚᱲᱟ ᱵᱟᱫ ᱵᱟᱹᱠᱤ ᱫᱚᱞᱮ ᱵᱟᱹᱜᱤᱭᱟᱫ ᱠᱚᱣᱟ᱾ ᱱᱤᱱᱟᱹᱜ ᱠᱚᱲᱟ ᱜᱮ ᱱᱟᱦᱟᱜ ᱞᱮ ᱥᱮᱱᱚᱜ ᱠᱟᱱᱟ ᱫᱤᱞᱞᱤ, ᱟᱨ ᱵᱟᱫ ᱵᱟᱹᱠᱤ ᱠᱚᱲᱟ ᱱᱟᱦᱟᱜ ᱡᱟᱦᱟᱸ ᱱᱚᱭᱰᱟ ᱨᱮ ᱢᱮᱱᱟᱜ ᱠᱚᱣᱟ ᱛᱟᱵᱚᱱ, ᱩᱱᱠᱩ ᱱᱟᱦᱟᱜ ᱠᱚ ᱦᱤᱡᱩᱜᱼᱟ ᱱᱟᱦᱟᱜ ᱫᱤᱞᱞᱤ᱾ ᱟᱫᱚ ᱜᱟᱯᱟ ᱥᱮᱛᱟᱜ ᱱᱟᱦᱟᱜ 5 ᱪᱮ 6 ᱵᱟᱡᱮ ᱥᱮᱛᱟᱜ ᱱᱟᱦᱟᱜ ᱢᱮᱱᱟᱜᱼᱟ ᱛᱟᱵᱚᱱ ᱫᱤᱞᱞᱤ ᱨᱮ, ᱚᱱᱟ ᱨᱮᱞ ᱜᱟᱹᱰᱤ ᱛᱮ ᱱᱟᱦᱟᱜ ᱞᱮ ᱥᱮᱱᱚᱜᱼᱟ ᱰᱟᱭᱨᱮᱠᱴ, ᱚᱱᱟ ᱫᱚ ᱱᱟᱦᱟᱜ ᱴᱟᱴᱟ ᱥᱮᱱᱚᱜᱼᱟ ᱛᱟᱵᱚᱱ ᱡᱟᱢᱥᱮᱫᱽᱯᱩᱨ᱾ ᱟᱫᱚ ᱚᱱᱮ ᱚᱱᱠᱟ ᱛᱟᱵᱚᱱ ᱟᱹᱰᱤ ᱫᱩᱠ ᱨᱮᱱᱟᱜ ᱴᱤᱠᱤᱴ ᱠᱚᱞᱮ ᱠᱟᱹᱴᱤ ᱠᱮᱜᱼᱟ᱾ ᱴᱤᱠᱤᱴ ᱠᱚᱞᱮ ᱠᱟᱹᱴᱤ ᱠᱮᱜᱼᱟ 350 ᱴᱟᱠᱟ, ᱟᱨ ᱦᱤᱡᱩᱜ ᱦᱟᱱᱮ ᱦᱚᱨᱚᱵᱚᱨᱚ ᱦᱟᱱᱮ ᱜᱟᱹᱰᱤ ᱠᱚᱞᱮ ᱵᱷᱟᱲᱟ ᱠᱮᱜᱼᱟ, ᱟᱹᱰᱤ ᱦᱚᱞᱚ ᱠᱚᱪᱚ᱾ ᱟᱫᱚ ᱱᱚᱜᱼᱚᱭ ᱱᱚᱝᱠᱟ ᱛᱟᱵᱚᱱ ᱨᱮᱞ ᱜᱟᱹᱰᱤ ᱨᱮ, ᱨᱮᱞ ᱜᱟᱹᱰᱤ ᱫᱚ ᱵᱟᱝ, ᱢᱮᱴᱨᱳ ᱨᱮᱞ ᱜᱟᱹᱰᱤ, ᱢᱮᱴᱨᱳ ᱨᱮᱞ ᱜᱟᱹᱰᱤ ᱨᱮ ᱯᱷᱟᱥᱴ ᱴᱟᱭᱤᱢ ᱫᱮᱡ ᱦᱩᱭᱱᱟ᱾ ᱪᱮᱫ? ᱯᱷᱳᱴᱳ? ᱯᱷᱳᱴᱳ ᱵᱟᱲᱟ ᱧᱚᱜᱚᱜ ᱟᱵᱚ? ᱢᱟᱧ ᱯᱷᱳᱴᱳ ᱵᱟᱲᱟ ᱧᱚᱜᱮᱫ ᱯᱮ ᱟᱯᱮ ᱜᱮ᱾ ᱚᱠᱟ ᱱᱮᱛᱮ ᱨᱮᱢ ᱯᱷᱳᱴᱳᱜᱼᱟ? ᱚ, ᱦᱟᱱᱟ ᱫᱤᱞᱞᱤ ᱚᱞ ᱧᱮᱞᱚᱜ ᱢᱟ ᱯᱟᱪᱮ᱾ ᱛᱚᱵᱮ ᱨᱮᱥᱮ ᱫᱚ ᱱᱟᱦᱟᱜ ᱦᱚᱲ ᱠᱚ ᱵᱷᱟᱹᱵᱤᱭᱟ ᱡᱮ ᱵᱟᱝ, ᱚ, ᱫᱤᱞᱞᱤ ᱨᱮᱜᱮ ᱥᱮᱴᱮᱨ ᱟᱠᱟᱱᱟᱭ ᱢᱮᱱᱛᱮ᱾ ᱟᱫᱚ ᱢᱟ ᱥᱢᱟᱭᱤᱞ ᱠᱚ ᱠᱟᱹᱴᱤᱡ ᱫᱮᱠᱷᱟᱣ ᱧᱚᱜ ᱢᱮ, ᱪᱮᱫ ᱞᱮᱠᱟ ᱯᱷᱳᱴᱳ ᱯᱳᱡᱽ ᱠᱚ ᱠᱟᱹᱴᱤᱡ ᱫᱮᱠᱷᱟᱣ ᱧᱚᱜ ᱢᱮ᱾ ᱱᱤᱝᱠᱟᱹ ᱜᱮ? ᱢᱟ ᱛᱚᱵᱮᱧ ᱯᱷᱳᱴᱳᱭᱮᱫ ᱢᱮᱭᱟ ᱱᱟᱦᱟᱜ᱾ ᱯᱷᱳᱴᱳ ᱫᱚ ᱵᱟᱝ, ᱵᱷᱤᱰᱤᱭᱳᱭᱮᱫ ᱢᱤᱭᱟᱹᱧ᱾ ᱴᱟᱭᱤᱢ ᱫᱚ ᱱᱤᱛᱚᱜ ᱫᱚ ᱛᱟᱵᱚᱱ ᱦᱩᱭ ᱜᱚᱫᱚᱜ ᱠᱟᱱᱟ 6ᱴᱟ 50, ᱟᱨ ᱱᱤᱛᱚᱜ ᱫᱚ ᱛᱟᱵᱚᱱ ᱱᱤᱭᱩ ᱫᱤᱞᱞᱤ ᱪᱮ ᱳᱞᱰ ᱫᱤᱞᱞᱤ ᱠᱚ ᱥᱮᱴᱮᱨ ᱦᱩᱭᱱᱟ ᱛᱟᱵᱚᱱ ᱱᱚᱜᱼᱚᱭ ᱱᱟᱦᱟᱜ᱾ ᱟᱨ ᱤᱧᱟᱹᱜ ᱢᱟ ᱱᱟᱦᱟᱜ ᱫᱤᱞᱞᱤ ᱫᱚ ᱱᱟᱦᱟᱜ ᱯᱷᱟᱥᱴ ᱴᱟᱭᱤᱢ ᱦᱤᱡᱩᱜ ᱠᱟᱱᱟ ᱤᱧᱟᱹᱜ ᱞᱟᱭᱤᱯᱷ ᱨᱮ, ᱢᱟᱱᱮ ᱯᱨᱚᱛᱷᱚᱢ ᱱᱟᱦᱟᱜ ᱯᱮᱦᱞᱤ ᱵᱟᱨ ᱤᱧ ᱦᱤᱡᱩᱜ ᱠᱟᱱᱟ ᱛᱟᱵᱚᱱ ᱫᱤᱞᱞᱤ ᱵᱟᱡᱟᱨ ᱫᱚ᱾ ᱟᱫᱚ ᱱᱤᱛᱚᱜ ᱫᱚ ᱱᱟᱦᱟᱜ ᱱᱚᱣᱟ ᱫᱤᱞᱞᱤ ᱥᱴᱮᱥᱚᱱ ᱜᱮ ᱱᱟᱦᱟᱜ ᱞᱮ ᱥᱮᱱᱚᱜ ᱠᱟᱱᱟ᱾ ᱱᱤᱛᱚᱜ ᱫᱚ ᱛᱟᱵᱚᱱ ᱛᱟᱲᱟᱢ ᱟᱠᱟᱫᱼᱟ ᱞᱮ᱾ ᱟᱨ ᱦᱟᱸᱰᱮ ᱤᱭᱩᱯᱤ ᱡᱟᱦᱟᱸ ᱨᱮᱞᱣᱮ ᱥᱴᱮᱥᱚᱱ ᱞᱮ ᱥᱮᱱ ᱞᱮᱱᱟ, ᱚᱸᱰᱮ ᱠᱷᱚᱱᱟᱜ ᱫᱚ ᱱᱟᱦᱟᱜ ᱞᱮ ᱦᱮᱡ ᱜᱚᱫ ᱮᱱᱟ᱾ ᱟᱨ ᱱᱮᱰᱮ ᱫᱤᱞᱞᱤ ᱥᱴᱮᱥᱚᱱ ᱪᱮ ᱱᱮᱰᱮ ᱱᱟᱦᱟᱜ ᱡᱟᱦᱟᱸ ᱨᱮ ᱱᱤᱛᱚᱜ ᱱᱟᱦᱟᱜ ᱢᱤᱱᱟᱹᱧᱟ, ᱱᱮᱰᱮ ᱠᱷᱚᱱᱟᱜ ᱫᱚ ᱤᱭᱩᱯᱤ ᱥᱴᱮᱥᱚᱱ ᱫᱚ ᱛᱟᱵᱚᱱ ᱡᱟᱹᱥᱛᱤ ᱫᱚ ᱵᱟᱭ ᱥᱟᱺᱜᱤᱧᱟ, ᱢᱟᱱᱮ 12 ᱪᱮ 15 ᱠᱤᱞᱳᱢᱤᱴᱟᱨ ᱵᱷᱤᱛᱤᱨ ᱨᱮ ᱦᱩᱭᱩᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱟᱹᱰᱤ ᱞᱚᱜᱚᱱ ᱜᱮᱞᱮ ᱥᱮᱴᱮᱨ ᱜᱚᱫ ᱮᱱᱟ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱫᱤᱞᱞᱤ ᱵᱟᱡᱟᱨ ᱫᱚ ᱛᱟᱵᱚᱱ, ᱟᱫᱚ ᱥᱴᱮᱥᱚᱱ ᱵᱟᱦᱨᱮ ᱠᱟᱱᱟ᱾ ᱱᱤᱛᱚᱜ ᱫᱚ ᱱᱟᱦᱟᱜ ᱛᱟᱵᱚᱱ ᱯᱷᱟᱭᱱᱟᱞᱤ ᱥᱮᱴᱮᱨ ᱦᱩᱭᱱᱟ ᱱᱚᱣᱟ ᱳᱞᱰ ᱫᱤᱞᱞᱤ ᱥᱴᱮᱥᱚᱱ ᱱᱟᱦᱟᱜ᱾ ᱟᱨ ᱛᱮᱦᱮᱧᱟᱜ ᱧᱤᱫᱟᱹ ᱫᱚ ᱱᱟᱦᱟᱜ ᱱᱚᱰᱮ ᱜᱮ ᱱᱟᱦᱟᱜ ᱞᱮ ᱜᱤᱛᱤᱡ ᱟᱸᱜᱟᱜᱼᱟ ᱛᱟᱵᱚᱱ᱾ ᱱᱚᱜᱼᱚ ᱱᱚᱝᱠᱟ ᱠᱚᱲᱟ ᱠᱚᱠᱚ ᱜᱤᱛᱤᱡ ᱟᱠᱟᱱᱟ, ᱟᱨ ᱱᱩᱠᱩ ᱱᱟᱦᱟᱜ ᱟᱞᱮ ᱰᱤᱯᱟᱨᱴᱢᱮᱱᱴ ᱠᱚᱲᱟ ᱠᱚᱠᱚ ᱦᱮᱡ ᱮᱱᱟ᱾ पूरा लोग कहाँ गया है? पूरा लोग उधर गया है, मॉल में। और इधर आए हैं? हाँ, आया है। ᱟᱪᱪᱷᱟ᱾ ᱟᱫᱚ ᱱᱮᱰᱮ ᱜᱮ ᱱᱟᱦᱟᱜ ᱱᱚᱜᱼᱚᱭ ᱱᱚᱝᱠᱟ ᱯᱮ ᱧᱮᱞ ᱠᱮᱜᱼᱟ ᱛᱟᱵᱚᱱ, ᱱᱮᱰᱮ ᱜᱮ ᱱᱟᱦᱟᱜ ᱞᱮ ᱜᱤᱛᱤᱡ ᱟᱸᱜᱟᱜᱼᱟ᱾ ᱟᱨ ᱜᱟᱯᱟ ᱥᱮᱛᱟᱜ ᱱᱟᱦᱟᱜ 5 ᱪᱮ 6 ᱵᱟᱡᱮ ᱱᱟᱦᱟᱜ ᱴᱨᱮᱱ ᱢᱮᱱᱟᱜᱼᱟ, ᱚᱱᱟ ᱴᱨᱮᱱ ᱛᱮ ᱰᱟᱭᱨᱮᱠᱴ ᱱᱟᱦᱟᱜ ᱴᱟᱴᱟ ᱞᱮ ᱥᱮᱱᱚᱜᱼᱟ᱾ ᱴᱟᱴᱟ ᱫᱚ ᱱᱟᱦᱟᱜ 20 ᱛᱟᱹᱨᱤᱠᱷ ᱞᱮ ᱥᱮᱴᱮᱨᱚᱜᱼᱟ, ᱢᱟᱱᱮ 20 ᱛᱟᱹᱨᱤᱠᱷ ᱱᱟᱦᱟᱜ᱾ ᱟᱨ ᱟᱹᱰᱤ ᱫᱤᱥᱚᱢ ᱥᱮᱱᱚᱜ ᱠᱷᱟᱹᱛᱤᱨ ᱛᱟᱵᱚᱱ ᱟᱹᱰᱤ ᱦᱚᱞᱚ ᱠᱚᱪᱚ, ᱮᱠᱪᱩᱭᱮᱞᱤ ᱦᱟᱱᱟ ᱤᱭᱩᱯᱤ ᱠᱷᱚᱱᱟᱜ ᱥᱮᱱᱚᱜ ᱠᱟᱛᱷᱟ, ᱟᱫᱚ ᱵᱟᱫ ᱵᱟᱹᱠᱤ ᱠᱤᱥᱟᱱ ᱛᱮᱠᱚ ᱠᱚᱫᱚ, ᱵᱤᱠᱟᱥ ᱱᱟᱭᱚᱠ ᱠᱚᱫᱚ ᱩᱱᱠᱩ ᱫᱚᱠᱚ ᱩᱴᱷᱟᱹᱭᱮᱱᱟ, ᱩᱱᱠᱩ ᱫᱚ ᱱᱟᱦᱟᱜ ᱨᱟᱸᱪᱤ ᱠᱚ ᱥᱮᱴᱮᱨᱚᱜᱼᱟ ᱜᱟᱯᱟ, ᱢᱚᱛᱞᱚᱵ 19 ᱛᱟᱹᱨᱤᱠᱷ ᱟᱹᱭᱩᱵ ᱱᱟᱦᱟᱜ ᱫᱚ 9-10 ᱵᱟᱡᱮ ᱞᱮᱠᱟ ᱠᱚ ᱥᱮᱴᱮᱨᱚᱜᱼᱟ᱾ ᱟᱫᱚ ᱡᱮᱱᱟᱨᱮᱞ ᱛᱮᱠᱚ ᱥᱮᱱ ᱮᱱᱟ ᱪᱮ ᱦᱚᱞᱚ ᱠᱚᱪᱚ ᱫᱷᱟᱨᱟ ᱵᱩᱡᱷᱟᱹᱣᱮᱱ ᱠᱷᱟᱹᱛᱤᱨ ᱛᱮ ᱤᱧ ᱫᱚ ᱵᱟᱹᱧ ᱥᱮᱱ ᱞᱮᱱᱟ ᱛᱟᱵᱚᱱ, ᱨᱤᱡᱟᱨᱵᱷᱮᱥᱚᱱ ᱵᱚᱜᱤ ᱛᱮᱜᱮ ᱥᱮᱱᱚᱜ ᱠᱷᱟᱱᱤᱧ ᱢᱮᱱᱮᱫᱼᱟ᱾ ᱟᱨ ᱱᱤᱛᱚᱜ ᱫᱩᱨᱜᱟ ᱯᱩᱡᱟ ᱦᱚᱸ ᱥᱮᱴᱮᱨᱚᱜ ᱠᱟᱱᱟ ᱪᱮ ᱛᱟᱵᱚᱱ, ᱯᱩᱨᱟᱹ ᱴᱨᱮᱱ ᱠᱚ ᱵᱷᱤᱲᱚᱜᱼᱟ, ᱚᱱᱟ ᱠᱷᱟᱹᱛᱤᱨ ᱛᱤᱧ ᱢᱮᱱᱮᱫᱼᱟ ᱨᱤᱡᱟᱨᱵᱷᱮᱥᱚᱱ ᱵᱚᱜᱤ ᱛᱮᱢᱟ ᱵᱟᱝ ᱠᱟᱱᱟ, ᱡᱮᱱᱟᱨᱮᱞ ᱠᱟᱱᱟ ᱪᱮ, ᱮᱱᱠᱷᱟᱱ ᱟᱹᱰᱤ ᱦᱚᱞᱚ ᱠᱚᱪᱚ ᱦᱩᱭᱩᱜᱼᱟ, ᱚᱱᱟ ᱠᱷᱟᱹᱛᱤᱨ ᱛᱮ ᱤᱧ ᱫᱚ ᱵᱟᱝ ᱱᱟᱹᱧ ᱛᱟᱵᱚᱱ᱾ ᱟᱫᱚ ᱱᱚᱜᱼᱚ ᱱᱚᱝᱠᱟ ᱱᱮᱰᱮ ᱜᱮ ᱱᱟᱦᱟᱜ ᱞᱮ ᱜᱤᱛᱤᱡ ᱟᱸᱜᱟᱜ ᱛᱟᱵᱚᱱ ᱛᱮᱦᱮᱧ ᱫᱚ ᱱᱮᱰᱮ ᱫᱚ, ᱟᱨ ᱱᱚᱣᱟ ᱫᱚ ᱱᱟᱦᱟᱜ ᱫᱤᱞᱞᱤ ᱳᱞᱰ ᱥᱴᱮᱥᱚᱱ ᱠᱟᱱᱟ ᱛᱟᱵᱚᱱ᱾ ᱟᱫᱚ ᱴᱷᱤᱠ ᱜᱮᱭᱟ, ᱡᱟᱹᱥᱛᱤ ᱵᱷᱤᱰᱤᱭᱳ ᱦᱚᱸ ᱵᱟᱝ ᱞᱚᱢᱵᱟ ᱠᱟᱛᱮ ᱛᱟᱵᱚᱱ, ᱡᱟᱹᱥᱛᱤ ᱱᱚᱣᱟ ᱵᱷᱤᱰᱤᱭᱳ ᱫᱚ ᱱᱮᱰᱮ ᱫᱷᱟᱨᱟ ᱜᱤᱧ ᱢᱩᱪᱟᱹᱫ ᱧᱚᱜ ᱠᱟᱜᱼᱟ᱾ ᱟᱨ ᱠᱚᱲᱟ ᱠᱚ ᱱᱩᱠᱩ ᱠᱩᱴᱵᱩᱨ ᱵᱟᱲᱟ ᱟᱠᱟᱱᱟ ᱠᱚ, ᱟᱹᱰᱤ ᱡᱟᱨᱢᱟᱱ ᱛᱟᱨᱢᱟᱱ ᱛᱟᱵᱚᱱ, ᱟᱨ ᱪᱮᱠᱟᱭᱟᱢ, ᱠᱚᱥᱴᱚ ᱵᱩᱡᱷᱟᱹᱜ ᱠᱟᱱ ᱨᱮᱦᱚᱸ᱾ ᱟᱨ ᱱᱩᱭ, आप कहाँ के हो ब्रो? हाँ, मणिपुर। मणिपुर। अच्छा, और खाना खाया? खा लिया। खा लिया। और अभी कहाँ में रेस्ट करेंगे? इधर में ही? जगह नहीं है इधर। ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾